ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱤᱴᱤ ᱥᱚᱡ ᱟᱠᱟᱱᱟᱭ, ᱡᱷᱚᱛᱚ ᱦᱚᱲ ᱞᱮ ᱥᱚᱡ ᱟᱠᱟᱱᱟ᱾ ᱛᱮᱦᱮᱧ ᱫᱚᱞᱮ ᱥᱮᱱᱚᱜ ᱠᱟᱱᱟ ᱢᱤᱫᱴᱟᱝ ᱢᱟᱨᱟᱝ ᱡᱟᱭᱜᱟ, ᱢᱟᱨᱟᱝ ᱡᱟᱭᱜᱟ ᱢᱮᱱᱫᱚ ᱵᱟᱞᱮ ᱞᱟᱹᱭᱟ ᱱᱤᱛᱚᱜ ᱫᱚ, ᱚᱱᱟ ᱡᱟᱭᱜᱟ ᱞᱮ ᱥᱮᱴᱮᱨ ᱞᱮᱱ ᱜᱮ, ᱚᱠᱟ ᱨᱮᱞᱮ ᱥᱮᱴᱮᱨᱚᱜ ᱠᱟᱱᱟ ᱚᱱᱟ ᱦᱟᱸᱜ ᱚᱸᱰᱮ ᱵᱚᱱ ᱧᱮᱞ ᱫᱟᱲᱮᱭᱟᱜᱼᱟ ᱚᱠᱟ ᱨᱮᱞᱮ ᱪᱟᱞᱟᱜ ᱠᱟᱱᱟ᱾ ᱴᱷᱤᱠ ᱜᱮᱭᱟ, ᱛᱚᱵᱮ ᱱᱤᱛᱟᱜ ᱥᱚᱡ ᱵᱟᱡ ᱟᱛᱮᱫ ᱱᱤᱛ ᱫᱚᱞᱮ ᱚᱰᱚᱠᱚᱜᱼᱟ᱾ ᱛᱮᱦᱮᱧ ᱫᱚ ᱦᱟᱸᱜ ᱵᱟᱭᱤᱠ ᱛᱮᱞᱮ ᱪᱟᱞᱟᱜᱼᱟ, ᱵᱟᱭᱤᱠ ᱛᱮ ᱥᱩᱨ ᱧᱚᱜ ᱨᱮᱜᱮ, ᱟᱹᱰᱤ ᱥᱟᱺᱜᱤᱧ ᱫᱚ ᱵᱟᱝ, ᱥᱩᱨ ᱧᱚᱜ ᱨᱮᱜᱮ᱾ ᱚᱸᱰᱮ ᱦᱟᱸᱜ ᱞᱮ ᱥᱮᱱᱚᱜᱼᱟ᱾ ᱵᱤᱴᱤ ᱠᱷᱟᱹᱛᱤᱨ ᱞᱮ ᱪᱟᱞᱟᱜ ᱠᱟᱱᱟ, ᱵᱤᱴᱤ ᱜᱮ ᱵᱟᱫᱽᱫᱷᱚ, ᱱᱚᱣᱟ ᱫᱚᱭ ᱵᱟᱫᱽᱫᱷᱚ ᱠᱟᱜ ᱞᱤᱧᱟᱭ ᱵᱤᱴᱤ ᱜᱮ᱾ ᱢᱮᱛᱟᱞᱤᱧ ᱠᱟᱱᱟᱭ ᱵᱮᱨᱮᱫ ᱥᱚᱸᱜᱮ ᱞᱮ, "ᱮ ᱵᱟ, ᱮ ᱵᱟ, ᱮᱭᱚ, ᱮᱭᱚ, ᱪᱚᱞᱚ, ᱪᱚᱞᱚ ᱵᱚᱱ ᱥᱮᱱᱚᱜᱼᱟ, ᱤᱧ ᱠᱷᱟᱹᱛᱤᱨ ᱵᱚᱱ ᱥᱮᱱᱚᱜᱼᱟ ᱛᱮᱦᱮᱧ ᱫᱚ, ᱢᱤᱫ ᱥᱮᱱ ᱵᱚᱱ ᱥᱮᱱᱚᱜᱼᱟ᱾" ᱟᱫᱚᱞᱤᱧ ᱠᱩᱞᱤ ᱠᱟᱱᱟ, "ᱚᱠᱟᱛᱮ ᱵᱤᱴᱤ, ᱚᱠᱟᱛᱮᱢ ᱥᱮᱱᱚᱜᱼᱟ?" ᱞᱟᱹᱭᱮᱫᱼᱟ, "ᱵᱟᱝᱟ, ᱢᱤᱫ ᱥᱮᱱ ᱵᱚᱱ ᱥᱮᱱᱚᱜᱼᱟ, ᱚᱱᱟ ᱡᱟᱭᱜᱟ ᱫᱚ ᱤᱧ ᱦᱚᱸ ᱵᱟᱹᱧ ᱞᱟᱹᱭᱟ", ᱟᱡ ᱦᱚᱸ ᱟᱫᱚ ᱵᱟᱭ ᱞᱟᱹᱭ ᱠᱟᱣᱟᱫ ᱞᱤᱧᱟ᱾ ᱟᱫᱚ ᱤᱥᱟᱨᱟ ᱜᱮ ᱮᱢ ᱠᱟᱣᱟᱫ ᱞᱤᱧᱟ, ᱚᱱᱟ ᱤᱥᱟᱨᱟ, ᱥᱚᱢᱟᱡᱽᱫᱟᱨ ᱠᱚ ᱤᱥᱟᱨᱟ ᱠᱟᱯᱷᱤ ᱦᱮ ᱵᱟᱠᱚ ᱞᱟᱹᱭᱟ, ᱰᱟᱭᱞᱚᱜᱽ ᱨᱮ ᱢᱮᱱᱟᱜ ᱠᱟᱜᱼᱟ, ᱚᱱᱟ ᱤᱥᱟᱨᱟ ᱛᱮᱜᱮ ᱦᱟᱸᱜ ᱥᱮᱱᱚᱜ ᱵᱟᱠᱷᱨᱟ ᱪᱮᱥᱴᱟ ᱦᱩᱭᱩᱜ ᱠᱟᱱᱟ᱾ ᱫᱮᱠᱷᱤ ᱪᱮᱫ ᱤᱥᱟᱨᱟᱭ ᱮᱢ ᱠᱟᱣᱟᱫ ᱞᱮ᱾ ᱵᱤᱴᱤ, ᱵᱤᱴᱤ, ᱱᱚᱰᱮ, ᱱᱚᱰᱮ ᱤᱥᱟᱨᱟ, ᱱᱚᱰᱮ ᱠᱟᱹᱴᱤᱡ ᱤᱥᱟᱨᱟ, ᱵᱤᱴᱤ, ᱱᱚᱰᱮ᱾ ᱱᱚᱜᱼᱚᱭ ᱱᱚᱣᱟ ᱤᱥᱟᱨᱟ ᱛᱟᱭ᱾ ᱢᱟᱥᱮ ᱵᱤᱴᱤ, ᱳᱦ, ᱱᱚᱜᱼᱚᱭ ᱱᱚᱣᱟ ᱤᱥᱟᱨᱟ ᱛᱟᱭ᱾ ᱴᱷᱤᱠ ᱜᱮᱭᱟ, ᱛᱚᱵᱮ ᱚᱸᱰᱮ ᱥᱮᱴᱮᱨ ᱦᱩᱭ ᱞᱮᱱ ᱜᱮ, ᱤᱱᱟᱹ ᱛᱟᱭᱚᱢ ᱚᱱᱛᱮᱱᱟᱜ ᱥᱤᱱ ᱦᱟᱸᱜ ᱵᱷᱟᱹᱜᱤ ᱴᱷᱤᱠ ᱵᱚᱱ ᱧᱮᱞ ᱫᱟᱲᱮᱭᱟᱜᱼᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱚᱱᱛᱮ ᱵᱚᱱ ᱥᱮᱱᱚᱜᱼᱟ᱾ ᱦᱳᱭ, ᱦᱳᱭ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱡᱟᱨ ᱞᱮ ᱥᱮᱴᱮᱨ ᱟᱠᱟᱱᱟ, ᱟᱞᱮ ᱞᱳᱠᱟᱞ ᱵᱟᱡᱟᱨ᱾ ᱟᱨ ᱱᱚᱰᱮ ᱜᱮ ᱦᱟᱸᱜ ᱠᱟᱹᱢᱤ ᱠᱚ ᱢᱮᱱᱟᱜ ᱠᱟᱜᱼᱟ, ᱢᱮᱱᱠᱷᱟᱱ ᱠᱟᱹᱢᱤ ᱠᱚᱫᱚ ᱟᱹᱣᱨᱤ ᱞᱮ ᱠᱚᱨᱟᱣᱟ᱾ ᱪᱮᱫ ᱠᱚ ᱦᱟᱸᱜ ᱞᱮ ᱠᱚᱨᱟᱣᱟ, ᱚᱱᱟ ᱫᱚ ᱦᱟᱸᱜ ᱱᱤᱛᱚᱜ ᱫᱷᱟᱹᱵᱤᱡ ᱟᱹᱣᱨᱤ ᱞᱮ ᱯᱷᱟᱭᱱᱟᱞᱟ᱾ ᱡᱟᱦᱳ, ᱟᱹᱰᱤᱜᱟᱱ ᱠᱟᱹᱢᱤ ᱠᱚ ᱢᱮᱱᱟᱜ ᱠᱟᱜᱼᱟ᱾ ᱟᱨ ᱪᱮᱫ ᱠᱚ ᱦᱟᱸᱜ ᱞᱮ ᱠᱟᱹᱢᱤᱭᱟ, ᱵᱤᱴᱤ ᱵᱟᱠᱷᱨᱟ ᱯᱳᱭᱞᱳ ᱞᱮ ᱠᱟᱹᱢᱤᱭᱟ, ᱤᱱᱟᱹ ᱛᱟᱭᱚᱢ ᱟᱞᱮᱭᱟᱜ ᱦᱟᱸᱜ ᱞᱮ ᱠᱟᱹᱢᱤᱭᱟ᱾ ᱛᱚ ᱚᱱᱟ ᱠᱚᱫᱚ ᱡᱚᱛᱚᱱᱟᱜ ᱵᱚᱱ ᱴᱷᱤᱠᱟᱹ ᱫᱟᱲᱮᱭᱟᱜᱼᱟ ᱡᱚᱠᱷᱚᱱ ᱦᱟᱸᱜ ᱠᱟᱹᱢᱤ ᱦᱩᱭᱮᱱ ᱯᱚᱨᱮ᱾ ᱦᱳᱭ᱾ ᱥᱮ ᱪᱮᱫ ᱮᱢ ᱞᱟᱹᱭᱟ? ᱦᱳᱭ, ᱦᱳᱭ᱾ ᱯᱳᱭᱞᱳ ᱵᱤᱴᱤᱭᱟᱜ ᱜᱮᱵᱚᱱ ᱠᱚᱨᱟᱣᱟ ᱥᱮ? ᱦᱮᱸ? ᱥᱮᱴᱮᱨ ᱦᱩᱭ ᱠᱟᱱᱟ ᱵᱟ, ᱟᱫᱚ ᱵᱤᱴᱤᱭᱟᱜ ᱜᱮ ᱢᱟᱲᱟᱝ ᱠᱟᱱᱟ᱾ ᱵᱤᱴᱤᱭᱟᱜ ᱜᱮ, ᱦᱮᱸ? ᱵᱤᱴᱤ ᱢᱟᱲᱟᱝ ᱟᱠᱟᱱᱟᱭ, ᱵᱤᱴᱤ ᱠᱷᱟᱹᱛᱤᱨ ᱢᱟᱲᱟᱝ ᱦᱮᱡ ᱦᱩᱭ ᱟᱠᱟᱱᱟ᱾ ᱵᱟᱫ ᱵᱟᱹᱠᱤ ᱢᱟ ᱦᱟᱸᱜ ᱵᱟᱡᱟᱨ ᱥᱮᱴᱮᱨ ᱯᱚᱨᱮ ᱢᱟ ᱟᱯᱟᱱ ᱟᱹᱯᱤᱱᱟᱜ ᱠᱟᱹᱢᱤ ᱦᱚᱸ ᱧᱮᱞᱚᱜ ᱜᱮᱭᱟ᱾ ᱚᱱᱟ ᱠᱷᱟᱹᱛᱤᱨ ᱟᱯᱟᱱ ᱟᱹᱯᱤᱱᱟᱜ ᱠᱟᱹᱢᱤ ᱫᱚ ᱦᱟᱸᱜ ᱛᱟᱭᱚᱢ ᱛᱮ ᱠᱚᱨᱟᱣ ᱦᱩᱭᱩᱜᱼᱟ᱾ ᱪᱮᱫ ᱮ ᱥᱟᱵ ᱠᱟᱜᱼᱟ? ᱪᱟᱹᱵᱤ ᱠᱟᱹᱴᱷᱤ, ᱵᱟᱭᱤᱠ ᱪᱟᱹᱵᱤ? ᱠᱷᱟᱹᱞᱤ ᱠᱚᱸ ᱠᱚᱸ ᱨᱮᱜᱮ ᱛᱟᱦᱮᱱ ᱠᱟᱱ ᱫᱚ᱾ ᱫᱮ, ᱫᱮ, ᱪᱟᱹᱵᱤ ᱫᱮ᱾ ᱦᱟᱯᱮ, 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 ᱦᱟᱯᱮ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱢᱟᱲᱟᱝ ᱥᱮᱫᱟᱜ ᱥᱤᱱ ᱵᱚᱱ ᱧᱮᱞᱟ ᱦᱟᱸᱜ᱾ ᱱᱤᱛ ᱫᱚ ᱵᱤᱴᱤ ᱨᱟᱹᱜᱤ ᱜᱚᱫ ᱱᱟᱭ, ᱚᱱᱟ ᱠᱷᱟᱹᱛᱤᱨ ᱱᱤᱛ ᱫᱚ ᱱᱤᱝᱠᱟᱹ ᱜᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱨᱮᱞ ᱜᱮᱴ ᱥᱩᱨ ᱨᱮ ᱢᱮᱱᱟᱜ ᱞᱤᱧᱟ᱾ ᱨᱮᱞ ᱜᱮᱴ ᱥᱩᱨ ᱢᱮᱱᱫᱚ ᱦᱟᱸᱜ ᱨᱮᱞ ᱜᱮᱴ ᱠᱷᱚᱡ ᱞᱤᱧ ᱯᱟᱨᱚᱢ ᱟᱠᱟᱱᱟ, ᱨᱮᱞᱣᱮ ᱠᱨᱚᱥᱤᱝ ᱠᱷᱚᱡ᱾ ᱟᱨ ᱵᱤᱴᱤ ᱛᱤᱠᱤᱱ ᱫᱚᱠᱤᱱ ᱛᱟᱭᱚᱢ ᱟᱠᱟᱱᱟ, ᱯᱟᱹᱪᱷᱞᱟᱹ ᱨᱮ ᱢᱮᱱᱟᱜ ᱠᱤᱱᱟ᱾ ᱟᱨ ᱥᱚᱸᱜᱮ ᱥᱚᱸᱜᱮ ᱜᱮᱴ ᱮ ᱨᱟᱲᱟ ᱠᱮᱜᱼᱟᱭ ᱥᱮ, ᱚᱱᱟ ᱠᱷᱟᱹᱛᱤᱨ ᱤᱧ ᱫᱩᱧ ᱢᱟᱲᱟᱝ ᱦᱮᱡ ᱮᱱᱟ᱾ ᱟᱨ ᱵᱤᱴᱤ ᱛᱟᱹᱠᱤᱱ ᱫᱚᱠᱤᱱ ᱛᱟᱭᱚᱢ ᱮᱱᱟ, ᱩᱱᱠᱤᱱ ᱫᱚ ᱛᱟᱲᱟᱢ ᱛᱮᱠᱤᱱ ᱦᱤᱡᱩᱜ ᱠᱟᱱᱟ᱾ ᱧᱮᱞ ᱫᱟᱲᱮᱭᱟᱠᱤᱱᱟ ᱵᱚᱱ, ᱦᱟᱹᱱᱠᱤᱱ ᱦᱟᱱᱛᱮ ᱨᱮᱠᱤᱱ ᱛᱟᱲᱟᱢ ᱟᱹᱜᱩᱭᱮᱫᱼᱟ, ᱟᱹᱰᱤ ᱥᱟᱺᱜᱤᱧ ᱨᱮ ᱢᱮᱱᱟᱜ ᱠᱤᱱᱟ᱾ ᱛᱚ ᱱᱚᱣᱟ ᱫᱚ ᱦᱟᱸᱜ ᱚᱢᱚᱨᱫᱟ ᱨᱮᱞ ᱜᱮᱴ ᱠᱟᱱᱟ᱾ ᱛᱚ ᱴᱷᱤᱠ ᱜᱮᱭᱟ, ᱩᱱᱠᱤᱱ ᱦᱟᱸᱜ ᱠᱤᱱ ᱥᱮᱴᱮᱨ ᱞᱮᱱ ᱜᱮ, ᱤᱱᱟᱹ ᱯᱚᱨᱮ ᱚᱲᱟᱜ ᱥᱮᱱ ᱦᱟᱸᱜ ᱞᱮ ᱥᱮᱱᱚᱜᱼᱟ᱾ ᱟᱹᱣᱨᱤ ᱠᱤᱱ ᱥᱮᱴᱮᱨᱚᱜ ᱜᱮᱭᱟ, ᱩᱱᱠᱤᱱᱤᱧ ᱫᱮᱠᱷᱟᱣ ᱟᱠᱟᱫ ᱠᱤᱱᱟ, ᱱᱩᱠᱤᱱ ᱠᱤᱱ ᱥᱮᱴᱮᱨ ᱤᱫᱤᱜ ᱠᱟᱱᱟ᱾ ᱥᱮᱴᱮᱨ ᱤᱫᱤᱭᱮᱱᱟᱠᱤᱱ, ᱱᱤᱛ ᱮᱱᱟ ᱠᱤᱱ ᱥᱮᱴᱮᱨ ᱮᱱᱟ᱾ ᱚᱠᱟ ᱨᱮᱵᱤᱱ ᱛᱟᱦᱮᱸ ᱠᱟᱱᱟ? ᱜᱟᱛᱮ ᱜᱤᱫᱽᱨᱟᱹ ᱞᱤᱧ ᱧᱟᱢ ᱞᱮᱫᱮᱭᱟ ᱟᱨ ᱜᱟᱞᱢᱟᱨᱟᱣ ᱛᱚᱨᱟᱭᱮᱫ ᱞᱤᱧ᱾ ᱜᱟᱞᱢᱟᱨᱟᱣ ᱠᱮᱜᱼᱟ ᱵᱤᱱ? ᱦᱮᱸ᱾ ᱚᱠᱟ ᱵᱤᱴᱤᱭᱤᱡ ᱜᱟᱛᱮ ᱨᱮ? ᱵᱟᱝᱟ, ᱤᱧᱤᱡ ᱜᱟᱛᱮ᱾ ᱟᱢᱤᱡ ᱜᱟᱛᱮ? ᱵᱤᱴᱤᱭᱤᱡ ᱜᱟᱛᱮ ᱵᱟᱠᱚ ᱧᱟᱢ ᱞᱮᱱᱟ? ᱵᱟᱝᱟ, ᱵᱟᱠᱚ ᱧᱟᱢ ᱞᱮᱱᱟ᱾ ᱦᱮᱸ? ᱚᱸᱰᱮ ᱢᱟ ᱟᱹᱰᱤ ᱜᱟᱱ ᱜᱟᱛᱮ ᱟᱭᱢᱟ ᱚᱸᱰᱮ ᱰᱟᱠᱛᱟᱨ ᱠᱷᱟᱱᱟ ᱨᱮᱠᱚ ᱛᱟᱦᱮᱸ ᱠᱟᱱ ᱛᱟᱭᱟ᱾ ᱟᱪᱪᱷᱟ, ᱟᱪᱪᱷᱟ, ᱟᱪᱪᱷᱟ᱾ ᱚ ᱦᱚᱸ᱾ ᱦᱮᱸ, ᱴᱷᱤᱠ ᱜᱮᱭᱟ ᱛᱚᱵᱮ᱾ ᱛᱚ ᱜᱟᱛᱮ ᱠᱚ, ᱟᱹᱰᱤᱜᱟᱱ ᱯᱨᱚᱵᱞᱮᱢ ᱦᱩᱭᱱᱟ ᱛᱮᱦᱮᱧ ᱟᱹᱞᱤᱧ ᱥᱟᱞᱟᱜ, ᱢᱮᱱᱫᱚ ᱪᱮᱫ ᱦᱚᱸ ᱵᱷᱟᱹᱜᱤ ᱴᱷᱤᱠ ᱫᱚ ᱵᱟᱝ ᱦᱩᱭ ᱞᱮᱱᱟ᱾ ᱥᱮᱛᱟᱜ ᱨᱮ ᱵᱮᱨᱮᱫ ᱥᱚᱸᱜᱮ ᱵᱤᱴᱤ ᱧᱮᱞ ᱦᱩᱭᱱᱟ, ᱵᱤᱴᱤᱭᱟᱜ ᱢᱩ ᱯᱩᱨᱟᱹ ᱡᱟᱢ ᱩᱛᱟᱹᱨ ᱟᱠᱟᱱᱟ, ᱵᱤᱴᱤᱭᱟᱜ ᱯᱩᱨᱟᱹ ᱡᱟᱢ ᱩᱛᱟᱹᱨ ᱞᱮᱱᱟ᱾ ᱚᱱᱟ ᱠᱷᱟᱹᱛᱤᱨ ᱩᱱᱤ ᱵᱟᱫᱽᱫᱷᱚ ᱰᱟᱠᱛᱚᱨ ᱠᱷᱟᱱᱟ ᱥᱮᱱ ᱦᱩᱭᱱᱟ᱾ ᱟᱫᱚ ᱚᱱᱟ ᱦᱟᱸᱜ ᱞᱤᱧ ᱧᱮᱞ ᱦᱚᱪᱚ ᱞᱮᱫ ᱯᱮ ᱛᱟᱵᱚᱱᱟ, ᱢᱮᱱᱠᱷᱟᱱ ᱵᱟᱹᱞᱤᱧ ᱞᱟᱹᱭ ᱞᱮᱜᱼᱟ ᱚᱠᱟ ᱨᱮᱞᱮ ᱥᱮᱱ ᱟᱠᱟᱱᱟ᱾ ᱛᱚ ᱚᱱᱟ ᱫᱚ ᱦᱟᱸᱜ ᱚᱢᱚᱨᱫᱟ ᱵᱟᱡᱟᱨ ᱞᱮ ᱥᱮᱱ ᱞᱮᱱᱟ, ᱚᱢᱚᱨᱫᱟ ᱵᱟᱡᱟᱨ ᱥᱮᱱ ᱦᱩᱭ ᱞᱮᱱᱟ᱾ ᱚᱸᱰᱮ ᱰᱟᱠᱛᱚᱨ ᱥᱤᱨᱤᱭᱟᱞ ᱦᱩᱭᱱᱟ ᱯᱩᱭᱞᱩ, ᱰᱟᱠᱛᱚᱨ ᱥᱟᱞᱟᱜ ᱧᱮᱯᱮᱞᱚᱜ ᱵᱟᱠᱷᱨᱟ᱾ ᱥᱤᱨᱤᱭᱟᱞ ᱠᱮᱜᱼᱟ ᱞᱮ, ᱟᱞᱮᱭᱟᱜ ᱥᱤᱨᱤᱭᱟᱞ ᱥᱮᱴᱮᱨ ᱮᱱᱟ 26 ᱱᱚᱢᱵᱚᱨ ᱥᱤᱨᱤᱭᱟᱞ ᱨᱮ᱾ 26 ᱱᱚᱢᱵᱚᱨ ᱥᱤᱨᱤᱭᱟᱞ ᱨᱮ ᱟᱞᱮ ᱞᱮ ᱥᱮᱴᱮᱨ ᱟᱠᱟᱱᱟ 9 ᱚᱠᱛᱚ, ᱢᱟᱱᱮ 9ᱴᱟ ᱨᱮ, ᱥᱮᱛᱟᱜ 9ᱴᱟ ᱨᱮ, ᱢᱮᱱᱠᱷᱟᱱ ᱟᱞᱮ ᱰᱟᱠᱛᱚᱨᱮ ᱧᱮᱞ ᱠᱟᱜ ᱞᱮᱭᱟ 12ᱴᱟ ᱨᱮ, ᱥᱮ ᱵᱟᱝᱟ? ᱦᱳᱭ᱾ 3 ᱜᱷᱚᱱᱴᱟ ᱯᱚᱨᱮ᱾ ᱤᱱᱟᱹ ᱛᱟᱞᱟᱨᱮ ᱮᱴᱟᱜ ᱠᱚ ᱵᱚᱞᱚᱭᱮᱱᱟ, ᱢᱟᱱᱮ ᱟᱡ ᱨᱮᱱ ᱢᱟᱨᱮ ᱯᱮᱥᱮᱱᱴ ᱯᱟᱞᱮ ᱩᱱᱠᱩ ᱫᱚᱠᱚ ᱪᱤᱱᱦᱟᱹᱯ ᱜᱮᱭᱟ᱾ ᱦᱩᱭ ᱫᱟᱲᱮᱭᱟᱜᱼᱟ ᱥᱮ ᱯᱮᱲᱟ ᱵᱚᱱᱫᱷᱩ ᱚᱠᱚᱭ ᱠᱚ ᱵᱚᱞᱚᱭᱮᱱᱟ ᱠᱚ᱾ ᱤᱱᱟᱹ ᱠᱷᱟᱱ ᱢᱟ ᱤᱧ ᱢᱟᱧ ᱨᱟᱹᱜᱤᱭᱮᱱᱟ, ᱯᱩᱨᱟᱹ ᱨᱟᱹᱜᱤ ᱛᱤᱧ ᱯᱚᱧᱪᱚᱢ ᱩᱛᱟᱹᱨ ᱮᱱᱟ᱾ ᱞᱟᱥᱴ ᱨᱮ ᱪᱟᱞᱟᱣ ᱠᱟᱛᱮᱫ ᱚᱸᱰᱮ ᱡᱩᱠᱛᱤ ᱦᱩᱭᱱᱟ ᱰᱟᱠᱛᱚᱨ ᱥᱟᱞᱟᱜ᱾ ᱵᱟᱝᱟ, ᱚᱱᱠᱟ ᱵᱟᱭ ᱦᱩᱭᱩᱜᱼᱟ, ᱟᱞᱮ ᱮᱱᱟᱝ ᱠᱷᱚᱡ ᱞᱮ ᱛᱤᱸᱜᱩ ᱟᱠᱟᱱᱟ, ᱟᱞᱮᱭᱟᱜ ᱧᱮᱞ ᱛᱟᱞᱮ ᱯᱮ᱾ ᱟᱞᱮ ᱯᱩᱭᱞᱩ ᱠᱷᱚᱡ ᱞᱮ ᱦᱮᱡ ᱟᱠᱟᱱᱟ, ᱪᱮᱫ ᱱᱤᱛᱚᱜ ᱫᱷᱟᱹᱵᱤᱡ ᱮᱴᱟᱜ ᱠᱚᱠᱚ ᱵᱚᱞᱚᱱ ᱠᱟᱱᱟ, ᱟᱞᱮ ᱫᱚᱯᱮ ᱵᱟᱞᱮ ᱪᱟᱞᱟᱣ ᱫᱟᱲᱮᱭᱟᱜ ᱠᱟᱱᱟ, ᱵᱟᱯᱮ ᱧᱮᱞᱮᱫ ᱞᱮᱭᱟ᱾ ᱚᱱᱮ ᱚᱱᱠᱟ ᱟᱹᱰᱤᱜᱟᱱ ᱡᱩᱠᱛᱤ ᱦᱩᱭᱱᱟ᱾ ᱰᱟᱠᱛᱚᱨ ᱦᱚᱸᱭ ᱞᱟᱹᱭᱮᱫᱼᱟᱭ, "ᱟᱞᱚᱯᱮ ᱴᱮᱱᱥᱚᱱᱟ, ᱟᱞᱚᱯᱮ ᱴᱮᱱᱥᱚᱱᱟ, ᱟᱹᱞᱤᱧ ᱯᱮᱥᱮᱱᱴ ᱞᱤᱧ ᱧᱮᱞᱮᱭᱟ, ᱟᱞᱚᱵᱤᱱ ᱴᱮᱱᱥᱚᱱᱟ, ᱪᱮᱫ ᱵᱟᱝ ᱴᱮᱱᱥᱚᱱ ᱫᱚ", ᱢᱟᱱᱮ ᱟᱹᱰᱤᱜᱟᱱ ᱡᱩᱠᱛᱤ ᱛᱚᱨᱠᱚ ᱦᱩᱭᱱᱟ ᱟᱹᱰᱤᱜᱟᱱ, ᱥᱮ ᱵᱟᱝ? ᱟᱫᱚ ᱞᱟᱥᱴ ᱨᱮ ᱵᱤᱴᱤ ᱟᱨ ᱵᱤᱴᱤ ᱟᱭᱳ ᱵᱷᱮᱡᱟ ᱦᱩᱭ, ᱵᱟᱦᱨᱮ ᱥᱮᱫ ᱞᱤᱧ ᱵᱷᱮᱡᱟ ᱠᱮᱫ ᱠᱤᱱᱟ, ᱫᱩ ᱚᱱᱛᱮ ᱨᱮ ᱪᱟᱞᱟᱣ ᱦᱟᱛᱟᱲᱚᱜ ᱵᱤᱱ᱾ ᱩᱱᱤ ᱞᱟᱹᱭᱮᱫᱼᱟᱭ ᱡᱚᱠᱷᱚᱱ ᱦᱟᱸᱜ ᱦᱚᱦᱚᱭᱟᱭ, ᱞᱟᱹᱭᱮᱫᱼᱟᱭ, "ᱢᱩ ᱰᱟᱠᱤᱵᱤ, ᱦᱚᱦᱚᱭᱟᱹᱧ ᱦᱟᱸᱜ, ᱟᱯᱮ ᱵᱟᱦᱨᱮ ᱥᱮᱫ ᱨᱮ ᱛᱟᱦᱮᱸ ᱠᱚᱜ ᱯᱮ᱾" ᱫᱤᱠᱩ ᱠᱟᱱᱟᱭ ᱥᱮ, ᱟᱫᱚ ᱩᱲᱤᱭᱟᱹ ᱛᱮ ᱞᱟᱹᱭᱮᱫᱼᱟᱭ, "ᱢᱩ ᱰᱟᱠᱤᱵᱤ, ᱛᱚᱢᱮ ᱵᱟᱦᱨᱮ ᱪᱷᱤᱲᱟᱭ ᱛᱟ", ᱚᱱᱠᱟᱭ ᱞᱟᱹᱭ ᱠᱮᱜᱼᱟ᱾ ᱛᱚ ᱩᱱᱤ ᱥᱟᱞᱟᱜ ᱟᱹᱰᱤᱜᱟᱱ ᱡᱩᱠᱛᱤ ᱛᱚᱨᱠᱚ ᱠᱟᱛᱮᱫ ᱤᱱᱟᱹ ᱛᱟᱭᱚᱢ ᱡᱟᱭᱦᱳᱠ 12 ᱵᱟᱡᱮ ᱯᱚᱨᱮ ᱦᱟᱸᱜ ᱞᱮ ᱨᱤᱴᱟᱨᱱ ᱠᱟᱜᱼᱟ ᱚᱲᱟᱜ ᱥᱮᱫ᱾ 12 ᱵᱟᱡᱮ ᱯᱚᱨᱮ ᱞᱮ ᱨᱤᱴᱟᱨᱱ ᱠᱮᱜᱼᱟ᱾ ᱚᱲᱟᱜ ᱥᱮᱴᱮᱨ ᱛᱮᱫᱚ ᱯᱩᱨᱟᱹ ᱦᱩᱭ ᱜᱚᱫ ᱱᱟ 12:30 ᱥᱮ 1 ᱵᱟᱡᱮ ᱜᱟᱱ ᱦᱩᱭᱱᱟ᱾ 1 ᱵᱟᱡᱮ ᱡᱚᱠᱷᱚᱱ ᱚᱲᱟᱜ ᱦᱟᱸᱜ ᱞᱮ ᱵᱚᱞᱚ ᱜᱚᱫ ᱟᱠᱟᱱᱟ, ᱮᱱᱮ ᱜᱮᱞᱮ ᱵᱚᱞᱚ ᱜᱚᱫ ᱠᱟᱱᱟ, ᱫᱟᱜ ᱨᱚᱢᱡᱷᱚᱢ ᱨᱚᱢᱡᱷᱚᱢ ᱫᱟᱜ, ᱵᱟᱯᱨᱮ ᱫᱟᱜ, ᱪᱮᱫ ᱫᱟᱜ! ᱟᱹᱰᱤ ᱡᱳᱨᱮ ᱫᱟᱜ ᱠᱮᱜᱼᱟ, ᱟᱹᱰᱤ ᱡᱳᱨᱮ ᱫᱟᱜ ᱠᱮᱫ ᱠᱷᱟᱱ ᱱᱚᱜᱼᱚᱭ ᱵᱮᱠ ᱥᱟᱭᱤᱰ ᱯᱮ ᱧᱮᱞ ᱫᱟᱲᱮᱭᱟᱜ ᱠᱟᱱᱟ, ᱱᱟᱥᱮ ᱱᱟᱥᱮ ᱛᱚᱸᱵᱟ ᱟᱠᱟᱱᱟ ᱦᱟᱸᱰᱮ ᱱᱟᱰᱮ᱾ ᱟᱹᱰᱤ ᱡᱳᱨ ᱜᱮ ᱫᱟᱜ ᱞᱮᱜᱼᱟ, ᱱᱚᱜᱼᱚᱭ ᱱᱚᱣᱟ ᱠᱚᱨᱮ ᱱᱟᱥᱮ ᱱᱟᱥᱮ ᱛᱚᱸᱵᱟ ᱟᱠᱟᱱᱟ, ᱟᱹᱰᱤ ᱡᱳᱨ ᱜᱮ ᱫᱟᱜ ᱞᱮᱜᱼᱟ᱾ ᱢᱮᱱᱠᱷᱟᱱ ᱢᱮᱫ ᱛᱮ ᱧᱮᱞᱚᱜ ᱟᱹᱰᱤ ᱡᱳᱨ ᱫᱟᱜ, ᱢᱮᱫ ᱛᱮ ᱧᱮᱞᱚᱜ, ᱢᱮᱱᱠᱷᱟᱱ ᱪᱟᱥ ᱜᱟᱱᱚᱜᱟᱜ ᱫᱟᱜ ᱫᱚ ᱵᱟᱝ ᱠᱟᱱᱟ᱾ ᱪᱟᱥ ᱜᱟᱱᱚᱜᱟᱜ ᱫᱟᱜ ᱫᱚ ᱵᱟᱝ ᱠᱟᱱᱟ᱾ ᱟᱹᱞᱤᱧ ᱞᱤᱧ ᱧᱮᱞ ᱦᱚᱪᱚ ᱫᱟᱲᱮᱭᱟᱯᱮ ᱛᱟᱵᱚᱱᱟ, ᱪᱟᱥ ᱜᱟᱱᱚᱜᱟᱜ ᱫᱟᱜ ᱫᱚ ᱵᱟᱝ ᱠᱟᱱᱟ᱾ ᱱᱚᱜᱼᱚᱭ ᱱᱚᱣᱟ ᱵᱟᱹᱫᱽ ᱠᱚᱠᱚ ᱥᱤ ᱠᱟᱜᱼᱟ, ᱚᱱᱮ ᱚᱱᱠᱟ, ᱚᱱᱮ ᱚᱱᱛᱮ ᱨᱮ ᱛᱚᱸᱵᱟ ᱦᱚᱸ ᱵᱟᱝ ᱛᱚᱸᱵᱟ ᱟᱠᱟᱱᱟ᱾ ᱚᱠᱟ ᱠᱚᱨᱮ ᱠᱷᱟᱬᱟ ᱱᱟᱥᱮ ᱱᱟᱥᱮ ᱛᱚᱸᱵᱟ ᱟᱠᱟᱱᱟ, ᱦᱟᱱᱮ ᱦᱟᱱᱛᱮ ᱥᱤ ᱵᱟᱹᱫᱽ ᱠᱚᱨᱮ ᱦᱚᱸ ᱵᱟᱝ ᱛᱚᱸᱵᱟ ᱟᱠᱟᱱᱟ, ᱟᱸᱡᱮᱫ ᱪᱟᱵᱟᱭᱮᱱᱟ᱾ ᱚᱠᱟ ᱥᱮᱫ ᱛᱟᱨ ᱪᱟᱞᱟᱣ ᱪᱟᱵᱟᱭᱮᱱᱟ, ᱚᱱᱟ ᱫᱚ ᱦᱟᱸᱜ ᱪᱚᱴ ᱪᱟᱸᱫᱳ ᱜᱮ ᱵᱟᱲᱟᱭᱟ ᱟᱨ ᱵᱟᱹᱫᱽ ᱦᱟᱸᱜ ᱮ ᱵᱟᱲᱟᱭᱟ᱾ ᱵᱟᱹᱫᱽ ᱡᱟᱦᱟᱸᱭ ᱦᱟᱸᱜ ᱠᱚ ᱥᱤ ᱠᱟᱫᱮᱭᱟ, ᱩᱱᱤ ᱵᱟᱹᱫᱽ ᱮ ᱵᱟᱲᱟᱭᱟ᱾ ᱟᱨ ᱵᱟᱫᱽ ᱵᱟᱹᱠᱤ ᱦᱚᱲ ᱫᱚ ᱦᱟᱸᱜ ᱵᱟᱠᱚ ᱴᱷᱤᱠᱟᱹ ᱫᱟᱲᱮᱭᱟᱜ ᱠᱟᱱᱟ᱾ ᱚᱱᱟ ᱫᱟᱜ ᱯᱟᱱᱛᱮ ᱛᱮᱦᱚᱸ ᱵᱟᱝ ᱧᱟᱢᱚᱜᱼᱟ᱾ ᱱᱤᱛ ᱡᱩᱫᱤᱧ ᱛᱟᱲᱟᱣᱟ, ᱚᱱᱟ ᱛᱟᱦᱮᱸ ᱠᱚᱜᱼᱟ ᱥᱮ ᱵᱟᱝ ᱛᱟᱦᱮᱸ ᱠᱚᱜᱼᱟ, ᱚᱱᱟ ᱦᱚᱸ ᱜᱮᱨᱮᱱᱴᱤ ᱵᱟᱹᱱᱩᱜᱼᱟ᱾ ᱛᱚ ᱛᱤᱱᱟᱹᱜ ᱵᱷᱤᱛᱤᱨ ᱛᱟᱨ ᱵᱚᱞᱚ ᱪᱟᱵᱟᱭᱮᱱᱟ, ᱱᱚᱜᱼᱚ ᱱᱚᱝᱠᱟ ᱠᱟᱛᱷᱟ᱾ ᱡᱟᱹᱦᱩ ᱫᱟᱜ ᱠᱮᱜᱼᱟᱭ ᱛᱟᱞᱟ ᱜᱷᱚᱱᱴᱟ ᱜᱟᱱ ᱥᱮ 1 ᱜᱷᱚᱱᱴᱟ ᱜᱟᱱ, 1 ᱜᱷᱚᱱᱴᱟ ᱜᱟᱱ, 1 ᱜᱷᱚᱱᱴᱟ ᱜᱟᱱᱮ ᱫᱟᱜ ᱠᱮᱜᱼᱟ᱾ ᱟᱫᱚ ᱡᱚᱛᱚ ᱞᱮ ᱡᱟᱹᱯᱤᱫ ᱪᱟᱵᱟ ᱞᱮᱜᱼᱟ᱾ ᱤᱧ ᱦᱚᱸᱧ ᱡᱟᱹᱯᱤᱫ ᱞᱮᱜᱼᱟ, ᱵᱤᱴᱤ ᱦᱚᱸᱭ ᱡᱟᱹᱯᱤᱫ ᱠᱮᱜᱼᱟ, ᱵᱤᱴᱤ ᱟᱭᱳ ᱦᱚᱸᱭ ᱡᱟᱹᱯᱤᱫ ᱠᱮᱜᱼᱟ᱾ ᱵᱤᱴᱤ ᱫᱚ ᱱᱤᱛᱚᱜ ᱫᱷᱟᱹᱵᱤᱡ ᱦᱚᱸᱭ ᱡᱟᱹᱯᱤᱫ ᱠᱟᱜ ᱜᱮᱭᱟ, ᱩᱱᱤ ᱫᱚ ᱟᱹᱣᱨᱤ ᱮᱵᱷᱮᱱᱚᱜᱼᱟᱭ᱾ ᱟᱹᱞᱤᱧ ᱫᱚ ᱵᱮᱨᱮᱫ ᱠᱟᱛᱮᱫ ᱱᱚᱛᱮ ᱨᱮ ᱵᱷᱤᱰᱤᱭᱳ ᱟᱨᱦᱚᱸ ᱞᱤᱧ ᱠᱚᱨᱟᱣ ᱧᱚᱜᱮᱜᱼᱟ᱾ ᱵᱤᱴᱤ ᱫᱚ ᱡᱟᱹᱯᱤᱫ ᱠᱟᱜ ᱜᱮ, ᱢᱮᱛᱟᱭ ᱠᱟᱱᱟᱞᱤᱧ, "ᱮ ᱵᱤᱴᱤ, ᱦᱤᱡᱩᱜ ᱢᱮ, ᱵᱷᱤᱰᱤᱭᱳ ᱵᱚᱱ ᱠᱚᱨᱟᱣᱟ᱾" ᱚᱱᱠᱟ ᱠᱮᱜᱼᱟᱭ᱾ ᱚᱱᱠᱟ ᱠᱮᱫ ᱛᱮ ᱟᱨᱦᱚᱸᱭ ᱡᱟᱹᱯᱤᱫ ᱨᱩᱣᱟᱹᱲ ᱠᱮᱜᱼᱟ᱾ ᱟᱫᱚᱞᱤᱧ ᱞᱟᱹᱭᱮᱫᱼᱟ, "ᱴᱷᱤᱠ ᱜᱮᱭᱟ, ᱢᱟ ᱜᱤᱛᱤᱡ ᱦᱟᱛᱟᱲ ᱠᱚᱜ ᱢᱮ, ᱟᱹᱞᱤᱧ ᱫᱚ ᱵᱷᱤᱰᱤᱭᱳ ᱠᱚᱞᱤᱧ ᱠᱚᱨᱟᱣ ᱧᱚᱜ ᱞᱮᱜᱮ᱾" ᱟᱫᱚ ᱱᱚᱛᱮ ᱵᱟᱦᱨᱮ ᱥᱮᱫ ᱦᱮᱡ ᱠᱟᱛᱮᱫ ᱱᱚᱜᱼᱚᱭ ᱱᱚᱣᱟ ᱫᱩᱠ ᱠᱟᱹᱦᱱᱤ ᱞᱤᱧ ᱞᱟᱹᱭ ᱥᱚᱫᱚᱨᱮᱜᱼᱟ, ᱪᱮᱫ ᱞᱮᱠᱟ ᱮᱴᱠᱮᱴᱚᱬᱮ ᱦᱩᱭᱱᱟ, ᱚᱠᱟᱨᱮ ᱪᱟᱞᱟᱣ ᱦᱩᱭ ᱞᱮᱱᱟ᱾ ᱡᱟᱦᱳ, ᱢᱚᱴᱟᱢᱩᱴᱤ ᱫᱟᱜ ᱠᱮᱜᱼᱟᱭ, ᱨᱟᱹᱥᱠᱟᱹ ᱧᱚᱜ ᱵᱩᱡᱷᱟᱹᱣᱮᱱᱟ᱾ ᱟᱫᱚ ᱦᱟᱸᱜ ᱪᱟᱥ ᱫᱚ ᱜᱟᱱᱚᱜᱼᱟ ᱥᱮ ᱵᱟᱝᱟ, ᱚᱱᱟ ᱫᱚ ᱦᱟᱸᱜ ᱜᱟᱯᱟ ᱢᱮᱭᱟᱝ ᱠᱚᱥᱮᱫ ᱵᱚᱱ ᱵᱟᱲᱟᱭ ᱫᱟᱲᱮᱭᱟᱜᱼᱟ᱾ ᱫᱟᱜ ᱠᱚᱢᱟ ᱚᱱᱠᱟ ᱢᱟ ᱵᱟᱝ ᱛᱚᱸᱵᱟ ᱟᱠᱟᱱᱟ, ᱫᱩᱠ ᱜᱮ ᱵᱩᱡᱷᱟᱹᱜ ᱠᱟᱱᱟ᱾ ᱛᱚ ᱱᱚᱜᱼᱚᱭ ᱱᱚᱝᱠᱟ ᱛᱮᱦᱮᱧᱟᱜ ᱥᱤᱪᱩᱭᱮᱥᱚᱱ ᱛᱟᱦᱮᱸ ᱠᱟᱱᱟ᱾ ᱛᱚ ᱜᱟᱛᱮ ᱠᱚ, ᱟᱨ ᱢᱤᱫ ᱠᱟᱛᱷᱟ ᱞᱤᱧ ᱞᱟᱹᱭ ᱥᱚᱫᱚᱨ ᱞᱟᱹᱜᱤᱫᱼᱟ᱾ ᱜᱟᱯᱟ ᱥᱮᱛᱟᱜ 9:30 ᱵᱟᱡᱮ, ᱜᱟᱯᱟ ᱢᱮᱱ ᱫᱚ ᱦᱟᱸᱜ ᱢᱚᱝᱜᱚᱞᱵᱟᱨ, ᱜᱟᱯᱟ ᱥᱮᱛᱟᱜ 9:30 ᱵᱟᱡᱮ ᱞᱟᱭᱤᱵᱷ ᱦᱮᱡ ᱦᱩᱭᱩᱜ ᱠᱟᱱᱟ ᱦᱟᱸᱜ᱾ ᱟᱨ ᱡᱟᱦᱟᱱᱟᱜ ᱜᱮ ᱦᱟᱸᱜ ᱪᱮᱫ ᱠᱚ ᱚᱠᱚᱭ ᱠᱚᱣᱟᱜ ᱵᱟᱰᱟᱭ ᱨᱮᱱᱟᱜ ᱛᱟᱦᱮᱸ ᱠᱚᱜᱼᱟ, ᱠᱩᱠᱞᱤ ᱠᱚ ᱛᱟᱦᱮᱸ ᱠᱚᱜᱼᱟ ᱪᱮᱫ ᱠᱚ, ᱛᱚ ᱚᱱᱟ ᱠᱚᱵᱚᱱ ᱨᱚᱯᱚᱲᱟ᱾ ᱛᱚ 9:30 ᱵᱟᱡᱮ ᱡᱚᱲᱟᱜ ᱛᱟᱵᱚᱱ ᱯᱮ᱾ ᱤᱱᱟᱹ ᱡᱟᱹᱥᱛᱤ ᱫᱚ ᱦᱟᱸᱜ ᱵᱟᱝᱟ, 20-25 ᱢᱤᱱᱤᱴ ᱦᱟᱸᱜ ᱞᱤᱧ ᱛᱟᱦᱮᱱᱟ ᱞᱟᱭᱤᱵᱷ ᱨᱮ᱾ ᱤᱱᱟᱹ ᱵᱷᱤᱛᱤᱨ ᱨᱮ ᱡᱟᱦᱟᱸ ᱛᱤᱱᱟᱹᱜ ᱥᱚᱢᱵᱷᱚᱵᱚᱜᱼᱟ ᱤᱱᱟᱹ ᱠᱟᱛᱷᱟ ᱠᱚᱵᱚᱱ ᱨᱚᱯᱚᱲᱟ ᱦᱟᱸᱜ᱾ ᱛᱚ ᱚᱱᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱨ ᱜᱟᱯᱟ ᱜᱮ ᱦᱟᱸᱜ ᱟᱥᱟ ᱢᱮᱱᱟᱜᱼᱟ, ᱟᱹᱰᱤ ᱟᱹᱰᱤ ᱡᱳᱨ ᱦᱟᱸᱜ ᱞᱮ ᱪᱮᱥᱴᱟ ᱠᱟᱜᱼᱟ ᱛᱮᱦᱮᱧ ᱦᱟᱸᱜ ᱠᱟᱹᱢᱤ ᱠᱚᱢᱯᱞᱤᱴᱚᱜ ᱠᱷᱟᱱ ᱜᱟᱯᱟ ᱢᱤᱫᱴᱟᱝ ᱯᱨᱳᱢᱳ ᱵᱷᱤᱰᱤᱭᱳ ᱦᱟᱸᱜ ᱞᱮ ᱨᱤᱞᱤᱡᱮᱜᱼᱟ ᱯᱟᱱᱚᱢᱚᱬᱤ ᱯᱨᱚᱰᱟᱠᱥᱚᱱ ᱨᱮ, ᱚᱱᱟ ᱧᱮᱞ ᱛᱟᱵᱚᱱ ᱯᱮ ᱦᱟᱸᱜ᱾ ᱟᱨ ᱚᱱᱟ ᱯᱨᱳᱢᱳ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱟᱫᱽ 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 ᱤᱧᱤᱧ ᱥᱤᱭᱳᱜ, ᱢᱮᱱᱫᱚ ᱵᱟᱹᱫᱽ ᱵᱟᱹᱭᱦᱟᱹᱲ ᱨᱮ ᱥᱤᱭᱳᱜ ᱤᱫᱤ ᱠᱟᱛᱮᱫ ᱱᱤᱛᱟᱜ ᱥᱤᱡᱤᱱ ᱨᱮ ᱚᱱᱠᱟᱱᱟᱜ ᱥᱮᱨᱮᱧ ᱵᱮᱱᱟᱣ ᱦᱩᱭ ᱟᱠᱟᱱᱟ᱾ ᱟᱹᱰᱤ ᱵᱷᱟᱹᱜᱤ ᱥᱮᱨᱮᱧ, ᱜᱚᱝᱜᱟᱫᱷᱚᱨ ᱵᱤᱸᱫᱷᱟᱬᱤ ᱚᱱᱟ ᱥᱟᱞᱟᱜ ᱛᱮ ᱨᱩᱯᱟᱞᱤ ᱛᱤᱠᱤᱱᱟᱜ ᱥᱮᱨᱮᱧ ᱠᱟᱱᱟ ᱚᱱᱟ ᱫᱚ, ᱞᱤᱨᱤᱠᱥ ᱜᱚᱝᱜᱟᱫᱷᱚᱨ ᱵᱤᱸᱫᱷᱟᱬᱤ᱾ ᱟᱨ ᱟᱹᱰᱤ ᱵᱷᱟᱹᱜᱤ ᱦᱩᱭ ᱟᱠᱟᱱᱟ, ᱟᱹᱰᱤ ᱴᱨᱟᱰᱤᱥᱚᱱᱟᱞ ᱥᱮᱨᱮᱧ ᱠᱟᱱᱟ᱾ ᱟᱨ ᱚᱱᱟ ᱨᱮᱫᱚ ᱦᱟᱸᱜ ᱞᱤᱰ ᱞᱮᱠᱟᱛᱮ ᱢᱟ ᱟᱹᱞᱤᱧ ᱦᱟᱸᱜ ᱢᱮᱱᱟᱜ ᱞᱤᱧᱟ, ᱟᱨ ᱦᱤᱨᱳᱭᱤᱱ ᱞᱮᱠᱟᱛᱮ ᱦᱟᱸᱜ ᱫᱤᱯᱟ ᱥᱤᱝ ᱛᱤᱠᱤᱱ ᱢᱮᱱᱟᱜ ᱠᱤᱱᱟ᱾ ᱛᱚ ᱚᱱᱟ ᱧᱮᱞ ᱛᱟᱵᱚᱱ ᱯᱮ, ᱯᱟᱱᱚᱢᱚᱬᱤ ᱯᱨᱚᱰᱟᱠᱥᱚᱱ ᱨᱮ ᱡᱚᱲᱟᱣ ᱨᱮ ᱛᱟᱦᱮᱱ ᱛᱟᱵᱚᱱ ᱯᱮ᱾ ᱜᱟᱯᱟ ᱦᱟᱸᱜ ᱚᱱᱟ ᱨᱤᱞᱤᱡᱽ ᱨᱮᱱᱟᱜ 90% ᱟᱥᱟ ᱢᱮᱱᱟᱜᱼᱟ᱾ ᱡᱩᱫᱤ ᱵᱟᱭ ᱪᱟᱱᱥ ᱵᱟᱝ ᱨᱤᱞᱤᱡᱽ ᱞᱮᱱᱟ, ᱛᱚᱵᱮ ᱫᱚ ᱦᱟᱸᱜ ᱢᱮᱭᱟᱝ ᱫᱚ ᱥᱤᱭᱳᱨ ᱨᱤᱞᱤᱡᱚᱜᱼᱟ᱾ ᱟᱨ ᱜᱟᱯᱟ ᱨᱤᱞᱤᱡᱽ ᱮᱱ ᱠᱷᱟᱱ ᱜᱮ ᱤᱧ ᱦᱟᱸᱜ ᱤᱧ ᱥᱮᱭᱟᱨ ᱜᱚᱫ ᱠᱟᱜᱼᱟ, ᱡᱩᱫᱤ ᱥᱚᱢᱵᱷᱚᱵ ᱮᱱᱟ ᱦᱟᱸᱜ᱾ ᱴᱷᱤᱠ ᱜᱮᱭᱟ, ᱛᱚᱵᱮ ᱱᱤᱭᱟᱹ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾